ᱛᱤᱦᱤᱧ ᱡᱩᱫᱤ ᱱᱚᱣᱟ ᱡᱟᱦᱮᱫᱰᱤ ᱠᱚ ᱚᱞ ᱠᱮᱜᱼᱟ, ᱡᱟᱦᱮᱨᱰᱤ ᱫᱚ ᱡᱟᱦᱮᱫᱰᱤ ᱠᱚ ᱚᱞ ᱠᱮᱜᱼᱟ, ᱚᱱᱟᱨᱮ ᱪᱮᱫ ᱦᱚᱸ ᱵᱟᱵᱚᱱ ᱢᱮᱛᱟᱜ ᱠᱚᱣᱟ᱾ ᱛᱚ ᱟᱜᱟᱢ ᱫᱤᱱ ᱨᱮ ᱡᱩᱫᱤ ᱟᱵᱚᱣᱟᱜ ᱡᱟᱦᱮᱨ ᱛᱷᱟᱱ ᱡᱩᱫᱤ ᱡᱟᱦᱮᱫ ᱠᱷᱟᱱ ᱠᱚ ᱚᱞᱟ, ᱛᱚᱵᱮ ᱩᱱ ᱨᱮᱦᱚᱸ ᱪᱮᱫ ᱦᱚᱸ ᱵᱟᱵᱚᱱ ᱢᱮᱛᱟ ᱠᱚᱣᱟ᱾ ᱱᱚᱝᱠᱟ ᱛᱮᱢᱟ ᱟᱵᱚᱣᱟᱜ ᱱᱟᱜᱟᱢ ᱢᱮᱴᱟᱣ ᱪᱟᱵᱟᱜᱼᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱤᱧᱤᱧ ᱪᱟᱞᱟᱣ ᱞᱮᱱᱟ ᱚᱱᱛᱮ ᱴᱩᱸᱰᱤ ᱥᱮᱫ ᱤᱧ ᱪᱟᱞᱟᱣ ᱞᱮᱱᱟ, ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱴᱩᱸᱰᱤ ᱯᱨᱚᱠᱷᱚᱸᱰ ᱥᱮᱫ, ᱚᱱᱛᱮ ᱜᱤᱧ ᱪᱟᱞᱟᱣ ᱞᱮᱱᱟ᱾ ᱛᱚ ᱚᱱᱛᱮ ᱨᱮ ᱢᱤᱫᱴᱮᱱ ᱟᱹᱛᱩ ᱢᱮᱱᱟᱜᱼᱟ, ᱡᱟᱦᱮᱨᱰᱤ᱾ ᱢᱮᱱᱠᱷᱟᱱ ᱚᱸᱰᱮ ᱥᱟᱭᱤᱱᱵᱳᱨᱰ ᱨᱮᱧ ᱧᱮᱞ ᱠᱮᱜᱼᱟ, ᱚᱸᱰᱮ ᱚᱞ ᱟᱠᱟᱱᱟ ᱡᱟᱦᱤᱫᱰᱤ᱾ ᱚᱠᱟᱴᱟᱜ ᱥᱟᱭᱤᱱᱵᱳᱨᱰ ᱨᱮ? ᱡᱟᱦᱟᱸ ᱚᱱᱠᱟᱛᱮ ᱢᱤᱫᱴᱮᱱ ᱰᱟᱦᱟᱨ ᱪᱟᱞᱟᱣ ᱟᱠᱟᱱᱟ, ᱦᱟᱭᱣᱮ ᱠᱚ ᱵᱮᱱᱟᱣ ᱠᱟᱜᱼᱟ, ᱱᱮᱥᱱᱟᱞ ᱦᱟᱭᱣᱮ ᱠᱚ ᱵᱮᱱᱟᱣ ᱠᱟᱜᱼᱟ, ᱡᱟᱦᱟᱸ ᱫᱚ ᱜᱳᱵᱤᱱᱫᱽᱯᱩᱨ ᱠᱷᱚᱱ ᱥᱟᱦᱮᱵᱽᱜᱚᱸᱡᱽ ᱫᱷᱟᱹᱵᱤᱡ, ᱥᱟᱱᱛᱷᱟᱞ ᱯᱟᱨᱜᱟᱱᱟ ᱨᱮᱱᱟᱜ ᱥᱟᱦᱮᱵᱽᱜᱚᱸᱡᱽ ᱫᱷᱟᱹᱵᱤᱡ᱾ ᱚᱸᱰᱮ ᱜᱮ ᱚᱸᱰᱮ ᱠᱚ ᱚᱞ ᱠᱟᱜᱼᱟ ᱡᱟᱦᱤᱫᱰᱤ᱾ ᱛᱚ ᱤᱧ ᱢᱚᱱᱮ ᱨᱮᱧ ᱦᱩᱫᱤᱥ ᱠᱮᱜᱼᱟ, ᱯᱟᱞᱮ ᱱᱚᱣᱟ ᱫᱚ ᱡᱟᱦᱮᱫᱰᱤ ᱠᱟᱱ ᱜᱮᱭᱟ, ᱯᱟᱞᱮ ᱨᱮᱠᱚᱨᱰ ᱨᱮ ᱯᱟᱞᱮ ᱡᱟᱦᱮᱫᱰᱤ ᱜᱮ ᱢᱮᱱᱟᱜᱼᱟ, ᱚᱱᱟ ᱤᱭᱟᱹᱛᱮ ᱱᱚᱰᱮ ᱡᱟᱦᱮᱫᱰᱤ ᱠᱚ ᱚᱞ ᱠᱟᱜᱼᱟ᱾ ᱪᱮᱫᱟᱜ ᱥᱮ ᱟᱞᱮ ᱢᱟᱞᱮ ᱟᱸᱡᱚᱢ ᱟᱠᱟᱫᱼᱟ ᱡᱟᱦᱮᱨᱰᱤ ᱜᱮ, ᱟᱨ ᱥᱮᱫᱟᱭ ᱠᱷᱚᱱ ᱚᱱᱟ ᱠᱚᱨᱮ ᱯᱮᱲᱟ ᱠᱚ ᱢᱮᱱᱟᱜ ᱠᱚᱣᱟ, ᱟᱨ ᱥᱟᱱᱟᱢ ᱦᱚᱲ ᱠᱚ ᱢᱮᱱᱟ ᱡᱟᱦᱮᱨᱰᱤ ᱠᱟᱱ ᱜᱮᱭᱟ ᱚᱱᱟ ᱫᱚ᱾ ᱢᱮᱱᱠᱷᱟᱱ ᱚᱸᱰᱮ ᱥᱟᱭᱤᱱᱵᱳᱨᱰ ᱨᱮ ᱚᱞ ᱢᱮᱱᱟᱜᱼᱟ ᱡᱟᱦᱤᱫᱰᱤ᱾ ᱟᱹᱰᱤᱜᱟᱱ ᱵᱟᱨ ᱯᱮ ᱴᱷᱮᱡ ᱢᱮᱱᱟᱜᱼᱟ ᱥᱟᱭᱤᱱᱵᱳᱨᱰ, ᱟᱨ ᱚᱸᱰᱮ ᱥᱟᱱᱟᱢ ᱥᱮᱫ ᱠᱷᱚᱡ, ᱪᱟᱦᱮ ᱦᱟᱱᱛᱮ ᱠᱷᱚᱡ ᱞᱟᱦᱟ ᱠᱷᱚᱡ ᱮᱢ ᱦᱤᱡᱩᱜ, ᱪᱟᱦᱮ ᱛᱟᱭᱚᱢ ᱥᱮᱫ ᱠᱷᱚᱡ ᱮᱢ ᱪᱟᱞᱟᱜ, ᱧᱮᱞᱟᱢ ᱡᱟᱦᱤᱫᱰᱤ᱾ ᱛᱚ ᱤᱧ ᱦᱩᱫᱤᱥ ᱠᱮᱜᱼᱟ ᱯᱟᱞᱮ ᱱᱚᱣᱟ ᱫᱚ ᱡᱟᱦᱤᱫᱰᱤ ᱠᱟᱱ ᱜᱮᱭᱟ ᱯᱟᱞᱮ, ᱨᱮᱠᱚᱨᱰ ᱨᱮ ᱚᱱᱟᱜᱮ ᱚᱞ ᱢᱮᱱᱟᱜᱼᱟ, ᱠᱷᱟᱛᱤᱭᱟᱱ ᱠᱚᱨᱮ ᱩᱱᱠᱩᱣᱟᱜ ᱨᱮ᱾ ᱢᱮᱱᱠᱷᱟᱱ ᱡᱚᱠᱷᱚᱱ ᱩᱱᱠᱩᱧ ᱠᱩᱞᱤ ᱠᱮᱫ ᱠᱚᱣᱟ, ᱛᱚᱵᱮ ᱩᱱᱠᱩ ᱠᱚ ᱢᱮᱱᱮᱫᱼᱟ ᱪᱮ ᱵᱟᱝ, ᱱᱚᱣᱟ ᱫᱚ ᱡᱟᱦᱮᱨᱰᱤ ᱠᱟᱱ ᱜᱮᱭᱟ᱾ ᱢᱮᱱᱠᱷᱟᱱ ᱩᱱᱠᱩ ᱡᱟᱦᱟᱸᱭ ᱚᱞ ᱠᱚᱠᱚ ᱦᱮᱡ ᱞᱮᱱᱟ ᱥᱮ, ᱡᱟᱦᱟᱸᱭ ᱦᱟᱭᱣᱮ ᱵᱟᱞᱟ ᱡᱟᱦᱟᱸᱭ ᱥᱟᱭᱤᱱᱵᱳᱨᱰ ᱨᱮ ᱚᱞ ᱠᱚᱠᱚ ᱦᱮᱡ ᱞᱮᱱᱟ, ᱩᱱᱠᱩ ᱡᱟᱦᱮᱫᱰᱤ ᱠᱚ ᱚᱞ ᱠᱮᱜᱼᱟ᱾ ᱛᱚ ᱩᱱᱠᱩᱧ ᱢᱮᱛᱟ ᱠᱚ ᱠᱟᱱᱟ, ᱪᱮᱫᱟᱜ ᱵᱟᱯᱮ ᱢᱮᱛᱟᱜ ᱠᱚᱣᱟ? ᱟᱫᱚ ᱠᱚ ᱢᱮᱱᱫᱟ, ᱵᱟᱞᱮ ᱢᱮᱛᱟᱜ ᱠᱚᱣᱟ, ᱚᱞᱮᱫ ᱛᱟᱦᱮᱱᱟᱠᱚ, ᱚᱞ ᱠᱮᱫᱟ ᱠᱚ, ᱪᱮᱫ ᱦᱚᱸ ᱵᱟᱞᱮ ᱢᱮᱛᱟᱜ ᱠᱚᱣᱟ᱾ ᱟᱫᱚ ᱤᱧ ᱢᱤᱫᱴᱮᱱ ᱢᱚᱱᱮᱨᱮ ᱠᱩᱠᱞᱤ ᱡᱟᱱᱟᱢ ᱟᱹᱫᱤᱧᱟ ᱡᱮ ᱱᱤᱛᱚᱜ ᱚᱸᱰᱮ ᱠᱚ ᱚᱞ ᱠᱮᱫᱟ ᱡᱟᱦᱤᱫᱰᱤ, ᱛᱚ ᱱᱚᱣᱟ ᱜᱮ ᱛᱟᱦᱮᱱᱟ ᱦᱟᱸᱜ, ᱟᱨ ᱱᱚᱣᱟ ᱜᱮ ᱛᱟᱦᱮᱱᱟ, ᱛᱚ ᱱᱚᱣᱟ ᱛᱤᱱᱟᱹᱜ ᱯᱤᱲᱦᱤ ᱫᱷᱟᱹᱵᱤᱡ ᱫᱚ ᱚᱱᱠᱟ ᱜᱮ ᱛᱟᱦᱮᱱᱟ? ᱛᱚ ᱚᱱᱠᱟ ᱜᱮ ᱛᱟᱦᱮᱱᱟ᱾ ᱛᱚ ᱱᱤᱛᱚᱜ ᱚᱱᱠᱟᱛᱮ ᱡᱟᱦᱟᱸᱭ ᱦᱚᱲ ᱠᱚ ᱯᱟᱨᱚᱢᱚᱜᱼᱟ, ᱛᱚ ᱚᱱᱟ ᱥᱟᱭᱤᱱᱵᱳᱨᱰ ᱨᱮᱠᱚ ᱧᱮᱞᱟ ᱡᱟᱦᱤᱫᱰᱤ, ᱛᱚ ᱩᱱᱠᱩᱣᱟᱜ ᱢᱚᱱᱮᱨᱮ ᱦᱤᱡᱩᱜᱼᱟ ᱱᱚᱣᱟ ᱫᱚ ᱡᱟᱦᱮᱫᱰᱤ ᱠᱟᱱ ᱜᱮᱭᱟ᱾ ᱟᱨ ᱡᱟᱦᱟᱸ ᱛᱤᱥ ᱠᱤ ᱡᱟᱦᱟᱱᱟᱜ ᱠᱚᱨᱮ ᱩᱱᱠᱩ ᱦᱚᱸ ᱡᱟᱦᱮᱫᱰᱤ ᱜᱮ ᱚᱞ ᱠᱚ ᱫᱷᱩᱨᱟᱹᱜᱼᱟ᱾ ᱚᱱᱟ ᱥᱟᱶᱛᱮ ᱡᱟᱦᱟᱸᱭ ᱜᱮ ᱡᱩᱫᱤ ᱚᱸᱰᱮ ᱥᱟᱨᱵᱷᱮ ᱞᱟᱹᱜᱤᱫ ᱠᱚ ᱦᱤᱡᱩᱜᱼᱟ, ᱡᱟᱦᱟᱱᱟᱜ ᱞᱟᱹᱜᱤᱫ ᱠᱚ ᱦᱤᱡᱩᱜ, ᱡᱟᱦᱟᱸᱭ ᱜᱮ ᱵᱞᱚᱠ ᱠᱷᱚᱡ ᱠᱚ ᱦᱤᱡᱩᱜ, ᱪᱟᱦᱮ ᱡᱟᱦᱟᱸ ᱠᱷᱚᱡ ᱜᱮᱠᱚ ᱦᱤᱡᱩᱜ, ᱩᱱᱠᱩ ᱫᱚ ᱪᱮᱫᱟᱜ ᱥᱮ ᱚᱸᱰᱮ ᱥᱟᱭᱤᱱᱵᱳᱨᱰ ᱨᱮᱠᱚ ᱧᱮᱞ ᱟᱠᱟᱫᱟ, ᱦᱟᱭᱣᱮ ᱨᱮ ᱚᱱᱟ ᱥᱟᱭᱤᱱᱵᱳᱨᱰ ᱨᱮ ᱚᱞ ᱢᱮᱱᱟᱜᱼᱟ ᱡᱟᱦᱮᱫᱰᱤ, ᱛᱚ ᱡᱟᱦᱮᱫᱰᱤ ᱜᱮ ᱚᱞᱟ, ᱡᱟᱦᱮᱫᱰᱤ ᱜᱮᱠᱚ ᱚᱞᱟ᱾ ᱛᱚ ᱵᱟᱹᱭ ᱵᱟᱹᱭ ᱛᱮ ᱱᱚᱝᱠᱟᱜᱼᱟ ᱡᱮ ᱟᱜᱽᱞᱟ ᱯᱤᱲᱦᱤ ᱛᱮ, ᱱᱮᱠᱥᱴ ᱡᱮᱱᱟᱨᱮᱥᱚᱱ ᱛᱮ ᱡᱟᱦᱟᱸ ᱡᱟᱦᱮᱨᱰᱤ ᱠᱟᱱᱟ, ᱚᱱᱟ ᱫᱚ ᱡᱟᱦᱮᱫᱰᱤ ᱨᱮᱜᱮ ᱵᱚᱫᱚᱞᱚᱜᱼᱟ᱾ ᱛᱚᱵᱮ ᱛᱟᱭᱚᱢ ᱛᱮ ᱡᱚᱠᱷᱚᱱᱮᱢ ᱧᱮᱞᱟ, ᱛᱟᱭᱚᱢ ᱛᱮ ᱡᱚᱠᱷᱚᱱᱮᱢ ᱢᱮᱱᱟ ᱡᱮ, ᱥᱮ ᱡᱟᱦᱟᱸᱭ ᱠᱚᱠᱚ ᱢᱮᱱᱟ ᱡᱮ ᱱᱚᱣᱟ ᱫᱚ ᱡᱟᱦᱮᱨᱰᱤ ᱛᱟᱦᱮᱸ ᱠᱟᱱᱟ, ᱛᱚ ᱚᱠᱚᱭ ᱦᱚᱸ ᱵᱟᱠᱚ ᱯᱟᱹᱛᱭᱟᱹᱜᱼᱟ᱾ ᱪᱮᱫᱟᱜ ᱥᱮ ᱨᱮᱠᱚᱨᱰ ᱨᱮ ᱚᱱᱟᱜᱮ ᱚᱞ ᱛᱟᱦᱮᱱᱟ ᱡᱟᱦᱮᱫᱰᱤ᱾ ᱛᱚ ᱚᱱᱟ ᱤᱭᱟᱹᱛᱮ ᱟᱹᱰᱤ ᱫᱩᱠᱤᱧ ᱵᱩᱡᱷᱟᱹᱣ ᱠᱮᱜᱼᱟ ᱟᱨ ᱚᱸᱰᱮᱱ ᱠᱚ ᱦᱚᱲ ᱥᱟᱞᱟᱜ ᱤᱧ ᱧᱟᱯᱟᱢ ᱮᱱᱟ᱾ ᱧᱟᱯᱟᱢ ᱠᱟᱛᱮ ᱩᱱᱠᱩ ᱦᱚᱲᱤᱧ ᱢᱮᱛᱟᱜ ᱠᱚᱣᱟ ᱪᱮᱫ, ᱡᱮ ᱱᱚᱣᱟ ᱫᱚ ᱪᱮᱫᱟᱜ ᱱᱚᱝᱠᱟ ᱫᱚᱯᱮ ᱚᱞ ᱦᱚᱪᱚ ᱠᱮᱜᱼᱟ? ᱛᱚ ᱚᱱᱟ ᱠᱚ ᱢᱮᱱ ᱠᱮᱜᱼᱟ, ᱦᱮᱸ, ᱚᱞ ᱠᱮᱜᱼᱟ ᱠᱚ, ᱟᱫᱚ ᱵᱚᱫᱚᱞ ᱞᱮ ᱢᱮᱱᱮᱜᱼᱟ᱾ ᱢᱮᱱᱠᱷᱟᱱ ᱠᱷᱟᱹᱞᱤ ᱢᱮᱱ ᱜᱮᱠᱚ ᱢᱮᱱᱮᱜᱼᱟ, ᱩᱱᱠᱩ ᱫᱚ ᱵᱟᱠᱚ ᱢᱮᱱ ᱫᱟᱲᱮᱭᱟᱠᱚ ᱠᱟᱱᱟ ᱡᱟᱦᱟᱸᱭ ᱚᱸᱰᱮ ᱠᱚ ᱚᱞ ᱦᱚᱪᱚ ᱞᱮᱜᱼᱟ᱾ ᱛᱚ ᱤᱧᱟᱹᱜ ᱢᱮᱱ ᱫᱚ, ᱡᱩᱫᱤ ᱟᱯᱮ ᱡᱟᱦᱮᱨᱰᱤ ᱠᱚᱨᱮᱱ ᱦᱚᱸ ᱡᱟᱦᱟᱸᱭ ᱠᱚᱯᱮ ᱧᱮᱞᱮᱫ ᱛᱟᱵᱚᱱᱟ ᱠᱩᱨᱠᱩᱴ ᱡᱟᱦᱮᱨᱰᱤ ᱨᱮᱱ, ᱛᱚ ᱠᱟᱹᱡ ᱛᱷᱚᱲᱟ ᱫᱷᱮᱭᱟᱱ ᱛᱟᱵᱚᱱ ᱯᱮ, ᱪᱮᱫᱟᱜ ᱥᱮ ᱱᱚᱝᱠᱟ ᱠᱟᱛᱮ ᱜᱮ ᱟᱵᱚᱣᱟᱜ ᱱᱟᱜᱟᱢ ᱢᱮᱴᱟᱣ ᱠᱟᱱᱟ᱾ ᱥᱮᱫᱟᱭ ᱠᱷᱚᱱᱟᱜ ᱜᱮ ᱱᱚᱝᱠᱟ ᱠᱟᱛᱮ ᱟᱵᱚᱣᱟᱜ ᱱᱟᱜᱟᱢ ᱢᱮᱴᱟᱣ ᱠᱟᱱᱟ᱾ ᱡᱟᱦᱟᱱᱟᱜ ᱟᱹᱛᱩ ᱨᱮᱱᱟᱜ ᱧᱩᱛᱩᱢ ᱜᱮ ᱩᱱᱠᱩ ᱠᱚ ᱦᱤᱡᱩᱜᱼᱟ, ᱟᱵᱚ ᱠᱚ ᱠᱩᱞᱤ ᱵᱚᱱᱟ ᱟᱨ ᱟᱵᱚ ᱵᱚᱱ ᱞᱟᱹᱭ ᱠᱚᱣᱟ ᱟᱵᱚᱣᱟᱜ ᱧᱩᱛᱩᱢ, ᱟᱵᱚ ᱟᱹᱛᱩ ᱨᱮᱱᱟᱜ ᱧᱩᱛᱩᱢ᱾ ᱟᱨ ᱩᱱᱠᱩ ᱫᱚ ᱡᱟᱦᱟᱸ ᱞᱮᱠᱟ ᱠᱚ ᱟᱸᱡᱚᱢᱟ, ᱚᱱᱠᱟ ᱠᱚ ᱚᱞ ᱠᱮᱫ ᱜᱮ ᱟᱨ ᱵᱟᱠᱚ ᱯᱩᱥᱴᱟᱹᱣ ᱦᱚᱪᱚ ᱫᱟᱲᱮᱭᱟᱜᱼᱟ᱾ ᱟᱨ ᱵᱟᱠᱚ ᱯᱩᱥᱴᱟᱹᱣ ᱦᱚᱪᱚ ᱫᱟᱲᱮᱭᱟᱜᱼᱟ ᱚᱞ ᱠᱟᱛᱮ, ᱛᱚ ᱮᱱᱛᱮ ᱨᱮᱦᱚᱸ ᱟᱵᱚ ᱫᱚ ᱵᱟᱵᱚᱱ ᱢᱟᱱᱟ ᱠᱚᱣᱟ ᱡᱮ ᱱᱚᱣᱟ ᱫᱚ ᱱᱚᱝᱠᱟ ᱚᱞ ᱯᱮ, ᱦᱟᱱᱠᱟ ᱫᱚ ᱟᱞᱚᱯᱮ ᱚᱞᱟ᱾ ᱥᱮᱫᱟᱭ ᱢᱟ ᱟᱵᱚᱨᱮᱱ ᱦᱟᱲᱟᱢ ᱠᱚ, ᱦᱟᱯᱲᱟᱢ ᱠᱚ ᱵᱟᱝ ᱯᱟᱲᱦᱟᱣ ᱠᱚ ᱛᱟᱦᱮᱸ ᱠᱟᱱᱟ, ᱚᱱᱟᱛᱮ ᱵᱟᱠᱚ ᱧᱮᱞ ᱩᱨᱩᱢᱮᱫ ᱛᱟᱦᱮᱱᱟ ᱡᱮ ᱪᱮᱫ ᱚᱸᱰᱮᱭ ᱚᱞᱮᱜᱼᱟ᱾ ᱢᱮᱱᱠᱷᱟᱱ ᱱᱮᱛᱟᱨ ᱫᱚ ᱚᱸᱰᱮ ᱟᱵᱚ ᱵᱚᱱ ᱧᱮᱞ ᱩᱨᱩᱢᱮᱜᱼᱟ᱾ ᱡᱚᱠᱷᱚᱱ ᱟᱵᱚ ᱵᱚᱱ ᱧᱮᱞ ᱩᱨᱩᱢᱮᱜᱼᱟ, ᱧᱮᱞ ᱩᱨᱩᱢ ᱠᱟᱛᱮ ᱦᱚᱸ ᱡᱩᱫᱤ ᱩᱱᱠᱩ ᱵᱟᱵᱚᱱ ᱢᱮᱛᱟ ᱠᱚᱣᱟ ᱡᱮ ᱱᱚᱣᱟ ᱫᱚ ᱵᱟᱹᱲᱤᱡ ᱮᱢ ᱚᱞ ᱠᱮᱜᱼᱟ, ᱡᱮ ᱱᱚᱣᱟ ᱫᱚ ᱥᱩᱫᱷᱟᱹᱨ ᱢᱮ, ᱱᱚᱝᱠᱟ ᱞᱟᱜᱟᱣ ᱢᱮ, ᱱᱚᱣᱟ ᱨᱮᱫᱚ ᱮᱠᱟᱨ ᱞᱟᱜᱟᱜᱼᱟ, ᱱᱚᱣᱟ ᱨᱮᱫᱚ ᱟᱠᱟᱨ ᱞᱟᱜᱟᱜᱼᱟ, ᱛᱚᱵᱮ ᱠᱷᱟᱱ ᱫᱚ ᱟᱵᱚᱣᱟᱜ ᱱᱟᱜᱟᱢ ᱟᱨᱦᱚᱸ ᱱᱤᱛᱚᱜ ᱟᱨᱦᱚᱸ ᱢᱮᱴᱟᱣ ᱤᱫᱤᱜ ᱛᱟᱵᱚᱱᱟ᱾ ᱥᱮᱫᱟᱭ ᱠᱷᱚᱱ ᱢᱟ ᱢᱮᱴᱟᱣ ᱠᱟᱱ ᱜᱮ, ᱟᱨᱦᱚᱸ ᱱᱤᱛᱚᱜ ᱢᱮᱴᱟᱣ ᱤᱫᱤᱜ ᱛᱟᱵᱚᱱᱟ᱾ ᱪᱮᱫᱟᱜ ᱥᱮ ᱡᱚᱠᱷᱚᱱ ᱚᱸᱰᱮ ᱠᱚ ᱚᱞ ᱠᱮᱜᱼᱟ ᱡᱟᱦᱤᱨᱰᱤ, ᱡᱟᱦᱤᱫᱰᱤ ᱠᱚ ᱚᱞ ᱠᱮᱜᱼᱟ, ᱚᱱᱟᱨᱮ ᱡᱚᱠᱷᱚᱱ ᱪᱮᱫ ᱦᱚᱸ ᱦᱚᱲ ᱵᱟᱠᱚ ᱢᱮᱱ ᱞᱮᱜᱼᱟ, ᱛᱚ ᱟᱜᱟᱢ ᱫᱤᱱ ᱨᱮ ᱡᱚᱠᱷᱚᱱ ᱡᱟᱦᱮᱨ ᱛᱷᱟᱱ ᱚᱱᱟ ᱮᱞᱟᱠᱟ ᱨᱮ ᱯᱟᱲᱟᱜᱼᱟ, ᱚᱱᱟ ᱮᱞᱟᱠᱟ ᱨᱮ ᱡᱩᱫᱤ ᱡᱟᱦᱮᱨ ᱛᱷᱟᱱ ᱡᱟᱭᱜᱟ ᱨᱮ ᱡᱩᱫᱤ ᱚᱸᱰᱮ ᱥᱟᱨᱵᱷᱮ ᱞᱟᱹᱜᱤᱫ ᱠᱚ ᱦᱤᱡᱩᱜᱼᱟ ᱟᱨ ᱩᱱ ᱜᱷᱟᱹᱲᱤᱡ ᱠᱚ ᱠᱩᱞᱤ ᱠᱚᱣᱟ, ᱛᱚ ᱡᱟᱦᱮᱨ ᱛᱷᱟᱱ ᱩᱱᱠᱩ ᱠᱚ ᱢᱮᱱ ᱠᱷᱟᱱ, ᱩᱱᱠᱩ ᱠᱚ ᱢᱮᱱᱟ, "ᱱᱚᱣᱟ ᱫᱚ ᱡᱟᱦᱤᱫᱰᱤ ᱠᱟᱱᱟ ᱛᱚ, ᱛᱚ ᱡᱟᱦᱤᱫ ᱛᱷᱟᱱ ᱠᱟᱱᱟ ᱱᱚᱣᱟ ᱫᱚ, ᱡᱟᱦᱤᱫ ᱛᱷᱟᱱ᱾" ᱛᱚ ᱩᱱ ᱜᱷᱟᱹᱲᱤᱡ ᱚᱱᱟᱨᱮ ᱟᱠᱚᱣᱟᱜ ᱡᱟᱦᱟᱸ ᱟᱠᱚᱣᱟᱜ ᱠᱷᱟᱛᱟ ᱠᱟᱱ ᱛᱟᱠᱚᱣᱟ, ᱚᱱᱟᱨᱮ ᱪᱮᱫ ᱠᱚ ᱚᱞᱟ? ᱡᱟᱦᱟᱸ ᱨᱮᱡᱤᱥᱴᱟᱨ ᱠᱟᱱ ᱛᱟᱠᱚᱣᱟ, ᱚᱱᱟ ᱨᱮᱠᱚ ᱚᱞᱟ ᱡᱟᱦᱤᱫ ᱛᱷᱟᱱ, ᱟᱨ ᱠᱷᱟᱡ ᱡᱟᱦᱤᱫ ᱠᱷᱟᱱ ᱠᱚ ᱚᱞᱟ᱾ ᱡᱟᱦᱮᱨ ᱛᱷᱟᱱ ᱟᱢᱮᱢ ᱢᱮᱛᱟᱭᱟ, ᱛᱚ ᱩᱱᱤ ᱚᱞᱟ ᱪᱮᱫ? ᱡᱟᱦᱤᱫ ᱠᱷᱟᱱ᱾ ᱛᱚ ᱱᱚᱝᱠᱟ ᱠᱟᱛᱮ ᱜᱮ ᱟᱵᱚᱣᱟᱜ ᱡᱟᱦᱟᱸ ᱡᱟᱦᱮᱨ ᱛᱷᱟᱱ ᱨᱮᱱᱟᱜ ᱧᱩᱛᱩᱢ ᱠᱟᱱᱟ, ᱚᱱᱟ ᱦᱚᱸ ᱵᱚᱫᱚᱞᱚᱜᱼᱟ᱾ ᱟᱫᱚ ᱛᱟᱭᱚᱢ ᱛᱮ ᱡᱚᱠᱷᱚᱱ ᱯᱮᱭᱟ ᱯᱩᱱᱭᱟ ᱯᱤᱲᱦᱤ ᱛᱟᱭᱚᱢ ᱡᱚᱠᱷᱚᱱ ᱩᱱᱠᱩ ᱠᱚ ᱠᱩᱠᱞᱤᱭᱟ ᱡᱮ ᱮᱴᱟᱜ ᱴᱷᱮᱡ ᱢᱟ ᱡᱟᱦᱮᱨ ᱛᱷᱟᱱ ᱢᱮᱱᱟᱜᱼᱟ, ᱮᱴᱟᱜ ᱟᱹᱛᱩ ᱨᱮ ᱢᱟ, ᱟᱨ ᱟᱵᱚ ᱟᱹᱛᱩ ᱨᱮᱫᱚ ᱪᱤᱠᱟᱹᱛᱮ ᱡᱟᱦᱤᱫ ᱠᱷᱟᱱ ᱢᱮᱱᱟᱜᱼᱟ? ᱛᱚ ᱩᱱ ᱜᱷᱟᱹᱲᱤᱡ ᱩᱱᱠᱩ ᱚᱱᱟ ᱠᱩᱠᱞᱤ ᱵᱟᱠᱚ ᱯᱟᱱᱛᱮ ᱧᱟᱢ ᱫᱟᱲᱮᱭᱟᱜᱼᱟ, ᱵᱟᱠᱚ ᱦᱩᱫᱤᱥ ᱧᱟᱢ ᱫᱟᱲᱮᱭᱟᱜᱼᱟ᱾ ᱢᱮᱱ ᱠᱚ, "ᱵᱟᱝ, ᱯᱟᱞᱮ ᱟᱵᱚᱨᱮᱱ ᱦᱟᱯᱲᱟᱢ ᱠᱚᱫᱚ ᱱᱚᱣᱟ ᱜᱮᱠᱚ ᱫᱚᱦᱚ ᱟᱠᱟᱫ ᱛᱟᱵᱚᱱᱟ, ᱱᱚᱣᱟ ᱡᱟᱦᱮᱨ ᱛᱷᱟᱱ ᱜᱮᱠᱚ ᱫᱚᱦᱚ ᱟᱠᱟᱫ ᱛᱟᱵᱚᱱᱟ᱾ ᱛᱚ ᱩᱱ ᱜᱷᱟᱹᱲᱤᱡ ᱫᱚ ᱪᱤᱠᱟᱹᱜᱼᱟ? ᱚᱱᱟ ᱡᱟᱦᱮᱨ ᱛᱷᱟᱱ ᱫᱚ ᱡᱟᱦᱮᱨ ᱠᱷᱟᱱ ᱨᱮ ᱵᱚᱫᱚᱞᱚᱜᱼᱟ᱾ ᱛᱚ ᱚᱱᱟᱜᱮ ᱟᱨᱦᱚᱸ ᱢᱚᱰᱟᱨᱱ ᱧᱚᱜ ᱠᱚ ᱟᱸᱡᱚᱢᱟ ᱟᱵᱚᱨᱮᱱ ᱡᱟᱦᱟᱸ ᱞᱟᱦᱟ ᱦᱤᱡᱩᱜ ᱠᱟᱱ ᱯᱤᱲᱦᱤ ᱫᱚ, ᱢᱮᱱ ᱠᱚ ᱛᱤᱱᱟᱹᱜ ᱢᱚᱡᱽ ᱚᱸᱰᱮ ᱫᱚᱠᱚ ᱧᱩᱛᱩᱢ ᱟᱠᱟᱫᱼᱟ᱾ ᱪᱮᱫᱟᱜ ᱥᱮ ᱟᱵᱚᱨᱮᱱ ᱱᱤᱛᱚᱜ ᱟᱱ ᱯᱤᱲᱦᱤ ᱢᱟ ᱟᱵᱚᱣᱟᱜ ᱡᱟᱦᱟᱸ ᱟᱹᱨᱤᱪᱟᱹᱞᱤ, ᱟᱵᱚᱣᱟᱜ ᱨᱚᱲ, ᱟᱢᱟ ᱪᱮᱫ ᱜᱮ ᱵᱟᱠᱚ ᱠᱩᱥᱤᱭᱟᱜ ᱠᱟᱱ᱾ ᱩᱱᱠᱩ ᱢᱟ ᱦᱤᱱᱫᱤ ᱨᱚᱲ ᱟᱨ ᱮᱴᱟᱜ ᱮᱴᱟᱜ ᱨᱚᱲ ᱜᱮᱠᱚ ᱠᱩᱥᱤᱭᱟᱜ ᱠᱟᱱᱟ, ᱮᱴᱟᱜ ᱮᱴᱟᱜ ᱟᱹᱨᱤᱪᱟᱹᱞᱤ ᱠᱚ ᱠᱩᱥᱤᱭᱟᱜ ᱠᱟᱱᱟ᱾ ᱛᱚ ᱡᱚᱠᱷᱚᱱ ᱟᱫᱚ ᱚᱱᱟ ᱡᱟᱦᱮᱨ ᱠᱷᱟᱱ ᱠᱚ ᱟᱸᱡᱚᱢᱟ, ᱚᱱᱟ ᱡᱟᱦᱮᱨᱰᱤ ᱱᱤᱛ ᱡᱟᱦᱟᱸᱭ ᱠᱚ ᱨᱚᱲᱮᱫᱼᱟ, ᱡᱟᱦᱟᱸ ᱠᱚ ᱚᱞ ᱟᱠᱟᱫᱼᱟ ᱥᱟᱭᱤᱱᱵᱳᱨᱰ ᱨᱮ ᱡᱟᱦᱮᱨᱰᱤ ᱡᱟᱭᱜᱟ ᱨᱮ ᱡᱟᱦᱮᱨᱰᱤ, ᱚᱱᱟ ᱡᱚᱠᱷᱚᱱ ᱚᱱᱟ ᱟᱹᱛᱩ ᱨᱮᱱᱟᱜ ᱡᱟᱦᱮᱨ ᱛᱷᱟᱱ ᱡᱚᱠᱷᱚᱱ ᱡᱟᱦᱮᱨ ᱠᱷᱟᱱ ᱨᱮ ᱵᱮᱱᱟᱜᱼᱟ, ᱡᱟᱦᱮᱨ ᱠᱷᱟᱱ ᱠᱚ ᱧᱩᱛᱩᱢᱟ, ᱛᱚ ᱩᱱ ᱥᱚᱢᱚᱭ ᱛᱚ ᱮᱴᱟᱜ ᱠᱚᱨᱮᱱ ᱦᱚᱸᱠᱚ ᱢᱮᱱᱟ ᱡᱮ ᱚᱸᱰᱮ ᱢᱟ ᱡᱟᱦᱮᱨ ᱠᱷᱟᱱ ᱠᱚ ᱢᱮᱛᱟᱜᱼᱟ ᱠᱟᱱ, ᱤᱥᱠᱟ ᱢᱚᱛᱞᱚᱵ ᱚᱱᱟᱜᱮ ᱚᱨᱤᱡᱤᱱᱟᱞ ᱠᱟᱱᱟ, ᱟᱵᱚᱣᱟᱜ ᱡᱟᱦᱮᱨ ᱛᱷᱟᱱ ᱡᱟᱦᱟᱸ ᱵᱚᱱ ᱧᱩᱛᱩᱢᱮᱜᱼᱟ, ᱱᱚᱣᱟ ᱫᱚ ᱰᱩᱯᱞᱤᱠᱮᱴ ᱠᱟᱱᱟ᱾ ᱛᱚ ᱩᱱ ᱜᱷᱟᱹᱲᱤᱡ ᱪᱮᱫ ᱪᱤᱠᱟᱹᱜᱼᱟ? ᱩᱱᱠᱩ ᱦᱚᱸ ᱮᱴᱟᱜ ᱟᱰᱮ ᱯᱟᱥᱮ ᱨᱮᱱ ᱦᱚᱸ, ᱮᱴᱟᱜ ᱮᱴᱟᱜ ᱟᱹᱛᱩ ᱨᱮᱱ ᱦᱚᱸ ᱟᱠᱚᱣᱟᱜ ᱡᱟᱦᱮᱨ ᱛᱷᱟᱱ ᱦᱚᱸ ᱡᱟᱦᱮᱨ ᱠᱷᱟᱱ ᱠᱚ ᱚᱞᱟ᱾ ᱛᱚ ᱱᱚᱝᱠᱟ ᱠᱟᱛᱮ ᱟᱵᱚᱣᱟᱜ ᱡᱟᱦᱟᱸ ᱩᱯᱨᱩᱢ ᱠᱟᱱᱟ, ᱟᱵᱚᱣᱟᱜ ᱡᱟᱦᱟᱸ ᱡᱟᱦᱮᱨ ᱛᱷᱟᱱ ᱨᱮᱱᱟᱜ ᱩᱯᱨᱩᱢ ᱠᱟᱱᱟ, ᱡᱟᱦᱟᱸ ᱟᱵᱚᱣᱟᱜ ᱵᱷᱟᱥᱟ ᱠᱟᱱᱟ, ᱚᱱᱟ ᱠᱚ ᱢᱮᱴᱟᱣ ᱤᱫᱤᱭᱟ᱾ ᱟᱨ ᱵᱟᱹᱭ ᱵᱟᱹᱭᱛᱮ ᱱᱚᱝᱠᱟ ᱦᱩᱭᱩᱜᱼᱟ ᱡᱮ ᱢᱩᱥᱞᱟᱹ ᱠᱚ ᱢᱮᱱᱟ ᱪᱮᱫ, ᱱᱚᱣᱟ ᱢᱟᱛᱚ ᱡᱟᱦᱮᱨ ᱠᱷᱟᱱ ᱠᱟᱱᱟ᱾ ᱱᱚᱣᱟ ᱨᱮᱱᱟᱜ ᱢᱚᱛᱞᱚᱵ ᱱᱚᱣᱟ ᱠᱟᱱᱟ ᱡᱮ ᱱᱚᱣᱟ ᱡᱟᱦᱮᱨ ᱛᱷᱟᱱ ᱫᱚ ᱡᱟᱦᱮᱨ ᱠᱷᱟᱱ ᱠᱟᱱᱟ, ᱢᱟᱱᱮ ᱱᱚᱣᱟ ᱫᱚ ᱢᱩᱥᱞᱟᱹ ᱠᱚᱣᱟᱜ ᱠᱟᱱᱟ᱾ ᱛᱚ ᱩᱱ ᱜᱷᱟᱹᱲᱤᱡ ᱚᱱᱟ ᱡᱟᱭᱜᱟ ᱨᱮ ᱩᱱᱠᱩ ᱠᱚ ᱫᱟᱹᱵᱤᱭᱟ ᱟᱨ ᱠᱚ ᱢᱮᱱᱟ ᱡᱟᱦᱮᱨᱰᱤ ᱨᱮᱦᱚᱸ ᱢᱩᱥᱞᱤᱢ ᱜᱮᱠᱚ ᱛᱟᱦᱮᱸ ᱠᱟᱱᱟ, ᱛᱚᱵᱮ ᱜᱮ ᱱᱚᱣᱟ ᱫᱚ ᱡᱟᱦᱮᱨᱰᱤ ᱧᱩᱛᱩᱢ ᱠᱟᱱᱟ᱾ ᱪᱮᱫᱟᱜ ᱡᱟᱦᱮᱨᱰᱤ ᱧᱩᱛᱩᱢ ᱠᱟᱱᱟ ᱟᱨ ᱵᱟᱠᱷᱟᱡ? ᱛᱚ ᱱᱚᱝᱠᱟ ᱠᱟᱛᱮ ᱟᱵᱚᱣᱟᱜ ᱡᱟᱦᱟᱸ ᱟᱥᱚᱞ ᱡᱟᱭᱜᱟ ᱠᱟᱱᱟ, ᱟᱵᱚᱣᱟᱜ ᱚᱲᱟᱜ, ᱥᱟᱱᱟᱢ ᱠᱚ ᱨᱮᱡ ᱪᱟᱵᱟ ᱵᱚᱱᱟ᱾ ᱛᱚ ᱚᱱᱟ ᱤᱭᱟᱹᱛᱮ ᱤᱧ ᱩᱱᱠᱩ ᱠᱚᱴᱷᱮᱱᱤᱧ ᱟᱨᱫᱟᱥᱚᱜᱼᱟ, ᱡᱟᱦᱟᱸᱭ ᱡᱟᱦᱮᱨᱰᱤ ᱨᱮᱱ ᱠᱟᱱᱟ ᱯᱮ, ᱩᱥᱟᱹᱨᱟ ᱠᱷᱚᱱ ᱩᱥᱟᱹᱨᱟ ᱚᱱᱟ ᱡᱟᱦᱮᱨᱰᱤ ᱡᱟᱦᱟᱸ ᱠᱚ ᱚᱞ ᱠᱟᱫᱟ ᱥᱟᱭᱤᱱᱵᱳᱨᱰ ᱨᱮ, ᱚᱱᱟ ᱫᱚ ᱢᱮᱴᱟᱣ ᱦᱚᱪᱚᱭ ᱛᱟᱵᱚᱱ ᱯᱮ᱾ ᱚᱱᱟ ᱫᱚ ᱢᱮᱴᱟᱣ ᱠᱟᱛᱮ ᱡᱟᱦᱮᱨᱰᱤ ᱚᱞ ᱦᱚᱪᱚᱭ ᱛᱟᱵᱚᱱ ᱯᱮ᱾ ᱪᱮᱫᱟᱜ ᱥᱮ ᱡᱟᱦᱮᱨᱰᱤ ᱠᱟᱱᱟ ᱥᱮᱫᱟᱭ ᱠᱷᱚᱡ, ᱥᱮᱫᱟᱭ ᱠᱷᱚᱡ ᱥᱟᱱᱟᱢ ᱦᱚᱲ ᱠᱚ ᱵᱟᱲᱟᱭᱟ ᱡᱟᱦᱮᱨᱰᱤ ᱠᱟᱱᱟ᱾ ᱟᱨ ᱡᱟᱦᱮᱨᱰᱤ ᱡᱟᱭᱜᱟ ᱨᱮ ᱡᱟᱦᱮᱨᱰᱤᱢ ᱚᱞ ᱦᱚᱪᱚᱭᱟ, ᱛᱚ ᱟᱜᱟᱢ ᱫᱤᱱ ᱨᱮ ᱢᱩᱥᱞᱤᱢ ᱚᱸᱰᱮ ᱠᱚ ᱢᱮᱱᱟ ᱡᱮ ᱟᱞᱮᱭᱟᱜ ᱠᱟᱱᱟ᱾ ᱟᱨ ᱡᱟᱦᱮᱨ ᱛᱷᱟᱱ ᱦᱚᱸ ᱡᱟᱦᱮᱨ ᱠᱷᱟᱱ ᱨᱮ ᱵᱚᱫᱚᱞᱚᱜᱼᱟ᱾ ᱚᱱᱟ ᱤᱭᱟᱹᱛᱮ ᱞᱟᱹᱠᱛᱤ ᱠᱟᱱᱟ ᱡᱮ ᱡᱟᱦᱟᱸ ᱛᱤ ᱨᱮᱠᱚ ᱜᱟᱹᱞᱛᱤᱭᱮᱜᱼᱟ, ᱩᱱ ᱜᱷᱟᱹᱲᱤᱡ ᱜᱮ ᱟᱵᱚ ᱵᱚᱱ ᱨᱚᱲ ᱢᱟ᱾ ᱡᱩᱫᱤ ᱩᱱ ᱜᱷᱟᱹᱲᱤᱡ ᱵᱟᱯᱮ ᱨᱚᱲ ᱞᱮᱜᱼᱟ, ᱴᱷᱤᱠ ᱜᱮᱭᱟ, ᱵᱟᱯᱮ ᱨᱚᱲ ᱞᱮᱜᱼᱟ, ᱢᱮᱱᱠᱷᱟᱱ ᱱᱤᱛᱚᱜ ᱨᱚᱲ ᱛᱟᱵᱚᱱ ᱯᱮ, ᱱᱤᱛᱚᱜ ᱚᱱᱟ ᱵᱚᱫᱚᱞ ᱦᱚᱪᱚᱭ ᱛᱟᱵᱚᱱ ᱯᱮ᱾ ᱵᱟᱝᱠᱷᱟᱱ ᱱᱚᱝᱠᱟ ᱱᱚᱝᱠᱟ ᱛᱮᱜᱮ ᱟᱵᱚᱣᱟᱜ ᱫᱚ ᱡᱚᱛᱚᱣᱟᱜ ᱢᱮᱴᱟᱣ ᱪᱟᱵᱟᱜᱼᱟ᱾ ᱪᱮᱫᱟᱜ ᱥᱮ ᱟᱵᱚ ᱵᱚᱱ ᱟᱸᱡᱚᱢ ᱠᱟᱜ ᱜᱮᱭᱟ, ᱡᱟᱦᱟᱸ ᱯᱮᱴᱮᱨ ᱵᱟᱲᱤ ᱠᱟᱱᱟ, ᱚᱱᱟ ᱫᱚ ᱱᱮᱛᱟᱨ ᱯᱮᱴᱮᱨᱣᱟᱨ ᱠᱚ ᱚᱞᱮᱜᱼᱟ᱾ ᱚᱱᱠᱟᱜᱮ ᱯᱩᱸᱰ ᱫᱟᱜ ᱡᱟᱦᱟᱸ ᱛᱟᱦᱮᱸ ᱠᱟᱱᱟ, ᱚᱱᱟ ᱫᱚ ᱯᱩᱱ ᱫᱟᱜᱽ ᱠᱚ ᱚᱞᱮᱜᱼᱟ᱾ ᱛᱚ ᱱᱚᱝᱠᱟ ᱠᱟᱛᱮ ᱟᱹᱰᱤᱜᱟᱱ ᱡᱟᱭᱜᱟ ᱨᱮᱱᱟᱜ ᱱᱚᱝᱠᱟ ᱜᱮ ᱧᱩᱛᱩᱢ ᱟᱵᱚᱣᱟᱜ ᱵᱚᱫᱚᱞ ᱟᱠᱟᱱ ᱛᱟᱵᱚᱱᱟ᱾ ᱡᱟᱦᱟᱸ ᱴᱷᱮᱡ ᱰᱩᱝᱨᱤᱰᱤ ᱛᱟᱦᱮᱸ ᱠᱟᱱᱟ, ᱚᱱᱟ ᱫᱚ ᱯᱟᱦᱟᱲᱜᱚᱲᱟ ᱠᱚ ᱢᱮᱛᱟᱜ ᱠᱟᱱᱟ᱾ ᱟᱨ ᱚᱱᱠᱟ ᱚᱱᱠᱟ ᱛᱮᱜᱮ ᱥᱚᱨᱠᱟᱨᱤ ᱨᱮᱡᱤᱥᱴᱟᱨ ᱨᱮᱦᱚᱸ, ᱥᱚᱨᱠᱟᱨᱤ ᱨᱮᱠᱚᱨᱰ ᱨᱮᱦᱚᱸ ᱯᱟᱦᱟᱲ ᱜᱚᱲᱟ ᱜᱮ ᱚᱞᱚᱜᱼᱟ᱾ ᱪᱮᱫᱟᱜ ᱥᱮ ᱟᱵᱚ ᱦᱚᱲ ᱚᱱᱟ ᱵᱟᱠᱚ ᱢᱮᱱᱟ ᱡᱮ ᱱᱚᱣᱟ ᱫᱚ ᱯᱟᱦᱟᱲ ᱜᱚᱲᱟ ᱫᱚ ᱟᱞᱚᱯᱮ ᱚᱞᱟ, ᱰᱩᱝᱨᱤᱰᱤ ᱚᱞ ᱯᱮ᱾ ᱪᱮᱫᱟᱜ ᱥᱮ ᱚᱱᱟ ᱥᱟᱞᱟᱜ ᱡᱟᱦᱟᱱ ᱢᱚᱛᱞᱚᱵ ᱵᱟᱹᱱᱩᱜ ᱛᱟᱠᱚᱣᱟ᱾ ᱟᱨ ᱚᱱᱠᱟ ᱚᱱᱠᱟᱛᱮ ᱟᱵᱚᱣᱟᱜ ᱱᱟᱜᱟᱢ ᱢᱮᱴᱟᱣ ᱪᱟᱵᱟᱜᱼᱟ᱾ ᱟᱨ ᱱᱚᱣᱟ ᱠᱟᱛᱷᱟ ᱫᱚ ᱮᱠᱮᱱ ᱚᱸᱰᱮ ᱡᱟᱦᱮᱨᱰᱤ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱜᱚᱴᱟ ᱟᱵᱚ ᱥᱟᱱᱛᱟᱞ ᱮᱨᱤᱭᱟ ᱨᱮᱱᱟᱜ ᱠᱟᱱ ᱜᱮᱭᱟ, ᱡᱟᱦᱟᱸ ᱨᱮ ᱫᱤᱠᱩ ᱛᱮ ᱟᱵᱚᱣᱟᱜ ᱧᱩᱛᱩᱢ ᱠᱚ ᱚᱞᱮᱜᱼᱟ, ᱫᱤᱠᱩ ᱛᱮ ᱟᱵᱚᱣᱟᱜ ᱟᱹᱛᱩ ᱧᱩᱛᱩᱢ ᱠᱚ ᱚᱞᱮᱜᱼᱟ, ᱵᱟᱡᱟᱨ ᱧᱩᱛᱩᱢ ᱠᱚ ᱚᱞᱮᱜᱼᱟ, ᱚᱱᱟᱨᱮ ᱪᱮᱫ ᱦᱚᱸ ᱵᱟᱵᱚᱱ ᱢᱮᱛᱟ ᱠᱚ ᱠᱟᱱᱟ᱾ ᱱᱚᱝᱠᱟ ᱛᱮᱫᱚ ᱢᱤᱫ ᱫᱤᱱ ᱱᱚᱝᱠᱟᱜᱼᱟ ᱡᱮ ᱱᱚᱣᱟ ᱫᱤᱥᱚᱢ ᱨᱮ ᱥᱟᱱᱛᱟᱞ ᱠᱚ ᱛᱟᱦᱮᱸ ᱞᱮᱱᱟ, ᱟᱹᱫᱤᱵᱟᱹᱥᱤ ᱠᱚ ᱛᱟᱦᱮᱸ ᱞᱮᱱᱟ ᱥᱮᱫᱟᱭ, ᱱᱚᱣᱟ ᱦᱚᱸ ᱢᱮᱴᱟᱜᱼᱟ᱾ ᱪᱮᱫᱟᱜ ᱥᱮ ᱮᱠᱮᱱ ᱫᱤᱠᱩ ᱧᱩᱛᱩᱢ ᱦᱩᱭ ᱪᱟᱵᱟᱜᱼᱟ᱾ ᱛᱚ ᱫᱤᱠᱩ ᱠᱚ ᱢᱮᱱᱟ ᱪᱮᱫ, ᱡᱩᱫᱤ ᱟᱯᱮ ᱯᱮ ᱛᱟᱦᱮᱸ ᱞᱮᱱᱟ ᱱᱚᱰᱮ ᱥᱮᱫᱟᱭ ᱠᱷᱚᱱ, ᱛᱚᱵᱮ ᱱᱚᱣᱟ ᱠᱚᱨᱮᱱᱟᱜ ᱧᱩᱛᱩᱢ ᱫᱚ ᱟᱞᱮᱭᱟᱜ ᱧᱩᱛᱩᱢ ᱛᱮ ᱪᱮᱠᱟᱛᱮ ᱦᱩᱭᱱᱟ? ᱟᱞᱮᱭᱟᱜ ᱵᱷᱟᱥᱟ ᱛᱮ ᱪᱮᱠᱟᱛᱮ ᱦᱩᱭᱱᱟ ᱱᱚᱣᱟ ᱠᱚᱨᱮᱱᱟᱜ ᱧᱩᱛᱩᱢ ᱫᱚ? ᱚᱱᱟᱛᱮ ᱟᱵᱚᱣᱟᱜ ᱡᱟᱦᱟᱸ ᱱᱟᱜᱟᱢ ᱠᱟᱱᱟ, ᱚᱱᱟ ᱢᱮᱴᱟᱣ ᱪᱟᱵᱟᱜ ᱛᱟᱵᱚᱱᱟ᱾ ᱟᱨ ᱟᱵᱚ ᱡᱟᱦᱟᱸ ᱵᱚ ᱢᱮᱱᱮᱫᱼᱟ ᱡᱮ ᱟᱞᱮ ᱜᱮ ᱱᱚᱣᱟ ᱥᱚᱝᱥᱟᱨ ᱨᱮ ᱮᱛᱚᱦᱚᱵ ᱠᱷᱚᱱ ᱢᱮᱱᱟᱜ ᱞᱮᱭᱟ, ᱛᱚ ᱚᱱᱟ ᱦᱚᱸ ᱟᱵᱚᱣᱟᱜ ᱫᱟᱣᱟ ᱠᱚ ᱵᱟᱹᱲᱤᱡ ᱫᱟᱲᱮᱭᱟᱜᱼᱟ᱾ ᱪᱮᱫᱟᱜ ᱥᱮ ᱢᱮᱱᱟᱠᱚ, ᱟᱯᱮ ᱜᱮ ᱡᱩᱫᱤ ᱱᱚᱰᱮ ᱯᱮ ᱛᱟᱦᱮᱱ ᱠᱟᱱ ᱛᱟᱦᱮᱱᱟ, ᱛᱚ ᱟᱯᱮ ᱧᱩᱛᱩᱢ ᱛᱮ ᱩᱠᱩᱨ ᱢᱤᱫᱴᱮᱱ ᱵᱟᱡᱟᱨ ᱦᱚᱸ, ᱩᱠᱩᱨ ᱢᱤᱫᱴᱮᱱ ᱟᱹᱛᱩ ᱦᱚᱸ, ᱱᱚᱣᱟ ᱠᱚ ᱢᱮᱛᱟ ᱵᱚᱱᱟ᱾ ᱚᱱᱟᱛᱮ ᱡᱚᱛᱚ ᱦᱚᱲ ᱴᱷᱮᱱ ᱤᱧᱟᱹᱜ ᱟᱨᱫᱟᱥ ᱡᱮ ᱡᱟᱦᱟᱸ ᱟᱵᱚᱣᱟᱜ ᱧᱩᱛᱩᱢ ᱠᱚ ᱵᱚᱫᱚᱞ ᱟᱠᱟᱜᱼᱟ, ᱚᱱᱟ ᱦᱚᱸ ᱯᱷᱮᱨᱟᱣ ᱨᱮᱱᱟᱜ ᱵᱚᱱ ᱠᱩᱨᱩᱢᱩᱴᱩᱭᱟ᱾ ᱚᱱᱟ ᱥᱟᱶᱛᱮ ᱱᱟᱣᱟ ᱱᱟᱣᱟ ᱡᱟᱦᱟᱸ ᱧᱩᱛᱩᱢ ᱠᱚ ᱵᱚᱫᱚᱞᱮᱫ ᱛᱟᱵᱚᱱᱟ, ᱟᱠᱚ ᱞᱮᱠᱟ ᱠᱚ ᱚᱞᱮᱜᱼᱟ, ᱚᱱᱟ ᱦᱚᱸᱵᱚᱱ ᱵᱚᱱᱫᱚ ᱠᱚᱣᱟ᱾ ᱪᱮᱫᱟᱜ ᱥᱮ ᱱᱤᱛᱚᱜ ᱫᱚᱵᱚᱱ ᱢᱮᱫ ᱢᱟᱨᱥᱟᱞ ᱟᱠᱟᱱᱟ, ᱚᱞ ᱯᱟᱲᱦᱟᱣ ᱟᱠᱟᱱᱟ ᱵᱚᱱ᱾ ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳᱧ ᱢᱩᱪᱟᱹᱫ ᱮᱫ ᱛᱟᱵᱚᱱᱟ᱾ ᱢᱟ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱥᱟᱶᱛᱮ ᱱᱚᱣᱟ ᱪᱮᱱᱮᱞ ᱦᱚᱸ ᱥᱟᱵᱥᱠᱨᱟᱭᱤᱵ ᱛᱚᱨᱟᱭ ᱛᱟᱵᱚᱱ ᱯᱮ᱾ ᱢᱟ ᱡᱚᱦᱟᱨ᱾